ᱥᱟᱱᱛᱟᱲᱤ ᱱᱤᱭᱩᱡᱽ ᱪᱮᱱᱮᱞ ᱯᱟᱦᱴᱟ ᱠᱷᱚᱱ ᱟᱯᱮ ᱥᱟᱱᱟᱢ ᱠᱚ ᱡᱚᱦᱟᱨ᱾ ᱟᱥᱚᱜ ᱟᱹᱧ ᱱᱟᱯᱟᱭ ᱜᱮ ᱢᱮᱱᱟᱜ ᱯᱮᱭᱟ ᱟᱨ ᱥᱟᱱᱛᱟᱲᱤ ᱠᱷᱚᱵᱚᱨ ᱫᱚᱯᱮ ᱧᱮᱞ ᱤᱫᱤᱭᱮᱫ ᱜᱮᱭᱟ᱾ ᱛᱮᱦᱮᱧ ᱦᱚᱸ ᱡᱩᱫᱟᱹ ᱡᱩᱫᱟᱹ ᱞᱮᱠᱟᱱ ᱠᱷᱚᱵᱚᱨ ᱠᱚ ᱟᱛᱮ ᱟᱯᱮ ᱠᱚ ᱥᱟᱢᱟᱝ ᱨᱮ ᱦᱮᱡ ᱥᱮᱴᱮᱨ ᱮᱱᱟ ᱤᱧ ᱥᱟᱨᱱᱟ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱯᱚᱪᱷᱤᱢ ᱵᱟᱝᱞᱟ ᱯᱚᱱᱚᱛ ᱨᱮ ᱪᱟᱹᱥᱤ ᱠᱚ ᱩᱛᱱᱟᱹᱣ ᱨᱟᱠᱟᱵ ᱨᱮ ᱠᱨᱤᱥᱚᱠ ᱵᱚᱱᱫᱷᱩ ᱯᱟᱱᱛᱷᱟ ᱨᱮᱭᱟᱜ ᱥᱩᱵᱤᱫᱷᱟ ᱟᱨᱦᱚᱸᱭ ᱵᱟᱲᱦᱟᱣ ᱠᱮᱫᱟ ᱯᱚᱱᱚᱛ ᱥᱚᱨᱠᱟᱨ᱾ ᱱᱚᱵᱟᱱᱱᱚ ᱨᱮ ᱦᱚᱞᱟ ᱢᱤᱫ ᱥᱟᱯᱲᱟᱣ ᱟᱠᱷᱲᱟ ᱛᱟᱞᱟᱛᱮ ᱢᱩᱠᱷᱭᱚᱢᱚᱱᱛᱨᱤ ᱢᱟᱱᱚᱛᱤᱭᱟ ᱢᱚᱢᱚᱛᱟ ᱵᱮᱱᱟᱨᱡᱤ ᱚᱱᱟ ᱯᱟᱱᱛᱷᱟᱭ ᱩᱰᱷᱟᱹᱣ ᱥᱟᱹᱜᱩᱱ ᱟᱠᱟᱫᱟ᱾ ᱛᱨᱤᱱᱚᱢᱩᱞ ᱠᱚᱝᱜᱨᱮᱥ ᱟᱜ ᱵᱟᱪᱷᱱᱟᱣ ᱯᱨᱚᱪᱟᱨ ᱨᱮ ᱪᱟᱹᱥᱤ ᱠᱚ ᱥᱮᱨᱢᱟ ᱨᱮ 6,000 ᱴᱟᱠᱟ ᱵᱟᱲᱦᱟᱣ ᱠᱟᱛᱮ 10,000 ᱴᱟᱠᱟ ᱮᱢᱚᱜ ᱨᱮᱭᱟᱜ ᱠᱟᱛᱷᱟᱭ ᱩᱪᱷᱟᱹᱱ ᱥᱚᱫᱚᱨ ᱞᱮᱫᱟ᱾ ᱚᱱᱟ ᱯᱟᱱᱛᱷᱟ ᱞᱮᱠᱟᱛᱮ ᱡᱟᱦᱟᱸᱭ ᱠᱚᱣᱟᱜ ᱡᱩᱢᱤ ᱨᱮᱭᱟᱜ ᱯᱚᱨᱤᱢᱟᱱ 3 ᱵᱤᱜᱷᱟᱹ ᱠᱷᱚᱱᱟᱜ ᱰᱷᱮᱨᱟ, ᱩᱱᱠᱩ ᱫᱚ ᱥᱮᱨᱢᱟ ᱨᱮ ᱵᱟᱨ ᱫᱷᱟᱣ 5,000 ᱴᱟᱠᱟ ᱠᱟᱛᱮ ᱠᱟᱹᱣᱰᱤ ᱜᱚᱲᱚ ᱥᱚᱯᱚᱦᱚᱫ ᱠᱚ ᱧᱟᱢᱟ᱾ 3 ᱵᱤᱜᱷᱟᱹ ᱠᱷᱚᱱᱟᱜ ᱠᱚᱢ ᱡᱩᱢᱤ ᱢᱮᱱᱟᱜ ᱛᱟᱠᱚ ᱪᱟᱹᱥᱤ ᱠᱚᱫᱚ 2,000 ᱴᱟᱠᱟ ᱠᱷᱚᱱᱟᱜ ᱵᱟᱲᱦᱟᱣ ᱠᱟᱛᱮ 4,000 ᱴᱟᱠᱟ ᱦᱩᱭᱮᱱ ᱛᱟᱠᱚᱣᱟ᱾ ᱱᱚᱣᱟ ᱯᱟᱱᱛᱷᱟ ᱟᱣᱛᱟ ᱨᱮ ᱪᱟᱹᱥᱤ ᱠᱚ ᱴᱟᱴᱚᱠ ᱜᱚᱡ ᱜᱩᱨ ᱞᱮᱱᱠᱷᱟᱱ 2 ᱞᱟᱠᱷ ᱴᱟᱠᱟ ᱠᱷᱚᱛᱤᱯᱩᱨᱚᱱ ᱠᱚ ᱧᱟᱢᱟ ᱜᱷᱟᱨᱚᱸᱡᱽ ᱦᱚᱲ ᱠᱚ᱾ ᱱᱚᱣᱟ ᱠᱷᱟᱹᱛᱤᱨ 60 ᱞᱟᱠᱷ ᱪᱟᱹᱥᱤ ᱠᱚ ᱩᱯᱠᱟᱹᱨᱚᱜᱼᱟ ᱢᱮᱱᱛᱮ ᱢᱩᱠᱷᱭᱚᱢᱚᱱᱛᱨᱤ ᱢᱟᱱᱚᱛᱤᱭᱟ ᱢᱚᱢᱚᱛᱟ ᱵᱚᱱᱫᱳᱯᱟᱫᱽᱫᱷᱟᱭ ᱞᱟᱹᱭ ᱟᱠᱟᱫᱟ᱾ আমরা আজকে নতুন কৃষক বন্ধু যে প্রতিশ্রুতি দিয়েছিলাম নির্বাচনের সময় তৃণমূল কংগ্রেসের পক্ষ থেকে, কারণ তৃণমূল কংগ্রেসের সরকারই আজকে সরকার গঠন করেছে, তাই সেই প্রস্তাব সরকার অনুমোদিত করে এবং ক্যাবিনেটে পাশ হয় এবং ক্যাবিনেটে পাশ হওয়ার পরে এটা আইনে পরিণত হচ্ছে এবং প্রতিশ্রুতি পূরণ অনুযায়ী আমরা কৃষকদের পাশে থাকার অঙ্গীকার নিয়ে আমরা আজকে যে কৃষকদের বলেছিলাম যে যারা 5,000 টাকা করে পান একর প্রতি জমি, তারা 10,000 টাকা করে পাবেন। আর যারা মিনিমাম পাবেন, তারা 4,000 টাকা করে পাবেন। আপনারা জানেন, আমাদের এখানে প্রায় 60 লক্ষ মানুষ কৃষক বন্ধু অধীনে আছেন এবং আগে তারা 5,000 টাকা পেতেন এবং মিনিমাম যারা পেতেন তারা 2,000 টাকা পেতেন। আমাদের স্কিমের মধ্যে কিন্তু ক্ষেত মজদুর, বর্গাদার, তারাও ইনভলভ আছে। আমাদের 1 একর জমিতে 10,000 টাকা পাবে দুবার বছরে, 10,000 টাকা, 5,000, 5,000 করে দুবার পাবে। কিন্তু ক্ষেত মজদুর এবং বর্গাদার যারাও আছে, তাদের হয়তো কিছুই নেই, 1 কাঠা জমি, 2 কাঠা জমি, তাতেও কিন্তু মনে রাখবেন, তারাও কিন্তু মিনিমাম 4,000 টাকা পাবেন। আগে 2,000 টাকা পেতেন, ডবল করে দেওয়া হয়েছে। আর কেন্দ্রীয় সরকারের যে পরিকল্পনা, তাতে খুব কম লোক পায়। আমাদের পরিকল্পনায় প্রায় 60 লক্ষের ওপর কৃষক পায় এবং কেন্দ্রীয় সরকারের পরিকল্পনায় 2 একর জমি থাকলে তবে পাবে, তা নাহলে পাবে না। আমাদের কিন্তু আমরা সবাইকে দিই। আর দ্বিতীয়ত হচ্ছে যে কেন্দ্রীয় সরকার টাকা সবাইকে দিচ্ছে না এবং কম দিচ্ছে, এবং তাদের প্রজেক্টে কিন্তু ক্ষেত মজদুর বর্গাদার কেউ নেই, এটা মাথায় রাখবে। সুতরাং এটা আমরা করছি, আজকে আমরা এটা লঞ্চ করছি। আমি কৃষক বন্ধুরা যারা এসছেন, বিভিন্ন জেলায় আছেন, তাদের হাতে, ডিএমদের অনুরোধ করব, নতুন কৃষক বন্ধু লঞ্চ যেটা আমরা করছি, 10,000 টাকার যে আমরা দিচ্ছি এবং মিনিমাম 4,000 টাকা তাদের টাকাটা। ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨ᱾ ᱡᱤᱛᱠᱟᱹᱨ, ᱡᱤᱛᱠᱟᱹᱨ᱾ ᱛᱨᱤᱱᱢᱩᱞ ᱥᱚᱨᱠᱟᱨᱮ ᱟᱹᱫᱤᱵᱟᱹᱥᱤ ᱵᱤᱵᱷᱟᱡᱚᱱᱮᱨ ᱱᱚᱝᱨᱟ ᱨᱟᱡᱽᱱᱤᱛᱤᱠᱮ ᱡᱟᱱᱟᱭ ধিক, ধিক, ধিক্কার। ধিক, ধিক, ধিক্কার। তৃণমূল সরকারে আদিবাসী বিভাজনের নোংরা রাজনীতিকে জানাই ধিক, ধিক, ধিক্কার। ধিক, ধিক, ধিক্কার। খুরপাই হালাদিঘিতে সিধু কানুর সেতু ঘোষণা নয়, চেয়ারম্যান সাহেব জবাব চাই, জবাব দাও। জবাব চাই, জবাব দাও। 30শে জুনের মধ্যে ক্ষীরপাই হালদাদিঘিতে সিধু কানু স্ট্যাচু বসানো না হলে এই আন্দোলন চলছে, চলবে। চলছে, চলবে। ভারত জাকাত, ভারত জাকাত মাঝি পারগানা মহল জিতকার। জিতকার, জিতকার। ভারত জাকাত, ভারত জাকাত মাঝি পারগানা মহল জিতকার। ᱱᱟᱦᱟᱜ ᱫᱚ ᱨᱟᱡᱽᱟᱹᱨᱤ ᱫᱚᱞ ᱨᱮᱱ ᱦᱚᱲ ᱜᱮ ᱥᱟᱱᱛᱟᱲ ᱥᱟᱱᱛᱟᱲ ᱠᱚ ᱛᱟᱞᱟᱨᱮ ᱵᱷᱮᱯᱮᱜᱮᱫ ᱠᱚ ᱥᱤᱨᱡᱟᱹᱣ ᱮᱫᱟ ᱢᱮᱱᱛᱮ ᱢᱚᱱᱮᱭᱮᱫᱟ ᱠᱚ ᱥᱟᱱᱛᱟᱲ ᱦᱚᱯᱚᱱ ᱠᱚ᱾ ᱱᱮ ᱦᱟᱞᱮ ᱜᱮ ᱛᱨᱤᱱᱚᱢᱩᱞ ᱠᱚᱝᱜᱨᱮᱥ ᱯᱟᱦᱴᱟ ᱠᱷᱚᱱ ᱡᱤᱛᱠᱟᱹᱨ ᱨᱩᱣᱟᱹᱲ ᱟᱠᱟᱱ ᱱᱮᱛᱟ ᱢᱚᱱᱛᱨᱤ ᱠᱚ ᱪᱮᱛᱟᱱ ᱥᱟᱱᱟᱢ ᱥᱟᱱᱛᱟᱲ ᱦᱚᱯᱚᱱ ᱠᱚ ᱟᱸᱥ ᱠᱚ ᱫᱚᱦᱚ ᱞᱮᱫᱟ ᱡᱮ ᱟᱵᱚᱣᱟᱜ ᱩᱛᱱᱟᱹᱣ ᱟᱨ ᱥᱟᱱᱛᱟᱲ ᱥᱚᱢᱟᱡᱽ ᱨᱮᱱ ᱦᱚᱲ ᱠᱚᱣᱟᱜ ᱥᱩᱠ ᱫᱩᱠ ᱨᱮᱠᱚ ᱛᱟᱦᱮᱱᱟ ᱥᱮᱠᱚ ᱫᱩᱜ ᱫᱟᱨᱟᱢ ᱵᱚᱱᱟ᱾ ᱢᱮᱱᱠᱷᱟᱱ ᱚᱱᱟ ᱫᱚ ᱵᱟᱝ ᱧᱮᱞᱚᱜ ᱠᱟᱱᱟ᱾ ᱯᱚᱪᱷᱤᱢ ᱢᱮᱫᱽᱱᱤᱯᱩᱨ ᱡᱮᱞᱟ ᱨᱮᱭᱟᱜ ᱜᱷᱟᱴᱟᱞ ᱛᱚᱞᱟᱴ ᱠᱷᱤᱨᱯᱟᱹᱭ ᱦᱟᱞᱫᱟᱨ ᱫᱤᱜᱷᱤ ᱢᱳᱲ ᱨᱮ ᱵᱤᱨ ᱦᱩᱞᱜᱟᱹᱨᱤᱭᱟᱹ ᱥᱤᱫᱩ ᱠᱟᱹᱱᱦᱩ ᱢᱩᱨᱢᱩᱣᱟᱜ ᱢᱩᱨᱛᱤ ᱛᱷᱟᱯᱚᱱ ᱨᱮᱭᱟᱜ ᱟᱸᱥ ᱠᱚ ᱮᱢ ᱞᱮᱱᱟ᱾ ᱢᱮᱱᱠᱷᱟᱱ ᱱᱚᱜᱼᱚᱭ 30ᱥᱟ ᱡᱩᱱ ᱥᱮᱴᱮᱨᱮᱱ ᱨᱮᱦᱚᱸ ᱢᱩᱨᱛᱤ ᱫᱚ ᱵᱟᱝ ᱛᱷᱟᱯᱚᱱ ᱞᱮᱱᱟ᱾ ᱵᱚᱨᱚᱝ ᱥᱟᱱᱛᱟᱲ ᱥᱟᱶᱛᱟ ᱨᱮᱱ ᱫᱚᱞ ᱠᱚ ᱢᱮᱱᱫᱚ ᱢᱟᱹᱡᱷᱤ ᱯᱟᱨᱜᱟᱱᱟ ᱢᱚᱦᱚᱞ ᱦᱟᱯᱟᱴᱤᱧ ᱨᱮᱱᱟᱜ ᱠᱚ ᱠᱩᱨᱩᱢᱩᱴᱩ ᱟᱠᱟᱫᱟ ᱥᱮ ᱵᱷᱮᱯᱮᱜᱮᱫ ᱠᱚ ᱥᱤᱨᱡᱟᱹᱣ ᱟᱠᱟᱫᱟ᱾ ᱛᱨᱤᱱᱚᱢᱩᱞ ᱠᱚᱝᱜᱨᱮᱥ ᱟᱜ ᱱᱚᱝᱠᱟᱱ ᱠᱟᱹᱢᱤ ᱦᱚᱨᱟ ᱧᱮᱞ ᱠᱟᱛᱮ ᱦᱚᱞᱟ ᱢᱮᱱᱫᱚ 18 ᱡᱩᱱ ᱦᱤᱞᱳᱜ ᱜᱷᱟᱴᱟᱞ ᱛᱚᱞᱟᱴ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱠᱷᱤᱨᱯᱟᱹᱭ ᱯᱳᱣᱨᱚᱥᱚᱵᱷᱟ ᱜᱷᱮᱨᱟᱣ ᱛᱟᱞᱟᱛᱮ ᱟᱹᱲᱤᱥ ᱵᱮᱡᱟᱨ ᱠᱚ ᱥᱚᱫᱚᱨ ᱟᱠᱟᱫᱟ᱾ ᱱᱚᱣᱟ ᱫᱷᱟᱹᱨᱛᱤ ᱨᱮ ᱥᱤᱨᱡᱚᱱᱤᱭᱟᱹᱣᱟᱜ ᱥᱤᱨᱡᱚᱱ ᱫᱟᱲᱮ ᱫᱚ ᱟᱹᱰᱤ ᱦᱟᱦᱟᱲᱟᱜ ᱜᱮ᱾ ᱟᱡ ᱠᱩᱥᱤ ᱱᱚᱣᱟ ᱫᱷᱩᱲᱤ ᱫᱷᱟᱹᱨᱛᱤ ᱨᱮ ᱠᱩᱞ ᱵᱚᱱ ᱠᱷᱟᱱ ᱟᱨᱦᱚᱸ ᱤᱫᱤ ᱨᱩᱣᱟᱹᱲ ᱵᱚᱱᱟ ᱚᱠᱛᱚ ᱢᱩᱪᱟᱹᱫ ᱨᱮ᱾ ᱟᱨ ᱦᱮᱸ, ᱚᱠᱛᱚ ᱫᱚ ᱚᱠᱚᱭ ᱦᱚᱸ ᱵᱟᱭ ᱛᱟᱸᱜᱤ ᱵᱚᱱᱟ᱾ ᱢᱤᱫ ᱫᱷᱟᱣ ᱥᱮᱴᱮᱨ ᱞᱮᱱᱠᱷᱟᱱ ᱪᱟᱞᱟᱜ ᱜᱮ ᱦᱩᱭᱩᱜ ᱛᱟᱵᱚᱱᱟ᱾ ᱱᱚᱣᱟ ᱜᱮ ᱥᱤᱨᱡᱚᱱᱤᱭᱟᱹᱣᱟᱜ ᱟᱹᱰᱤ ᱦᱟᱦᱟᱲᱟᱜ ᱫᱟᱲᱮ᱾ ᱦᱤᱡᱩᱜ ᱟᱵᱚᱱ ᱱᱚᱣᱟ ᱫᱷᱩᱲᱤ ᱫᱷᱟᱹᱨᱛᱤ ᱨᱮ ᱢᱟᱹᱱᱢᱤ ᱨᱩᱯ ᱛᱮ, ᱟᱨ ᱚᱠᱚᱭ ᱠᱚᱫᱚ ᱨᱩᱣᱟᱹᱲ ᱟᱵᱚᱱ ᱵᱚᱸᱜᱟ ᱢᱟᱹᱱᱢᱤ ᱨᱩᱯ ᱛᱮ᱾ ᱚᱱᱟᱛᱮ ᱵᱚᱸᱜᱟ ᱵᱟᱨᱟᱠ ᱢᱟᱹᱱᱢᱤ ᱠᱚᱫᱚ ᱱᱚᱣᱟ ᱫᱷᱩᱲᱤ ᱫᱷᱟᱹᱨᱛᱤ ᱨᱮ ᱵᱚᱸᱜᱟ ᱨᱩᱯ ᱛᱮᱵᱚᱱ ᱫᱮᱵᱟ ᱥᱮᱵᱟᱭᱮᱫ ᱠᱚᱣᱟ᱾ ᱚᱱᱠᱟᱜᱮ ᱟᱵᱚ ᱥᱟᱱᱛᱟᱲᱤ ᱥᱟᱶᱦᱮᱫ ᱵᱟᱜᱟᱱ ᱨᱮᱱ ᱢᱤᱫ ᱵᱟᱦᱟ ᱵᱟᱨᱟᱠ ᱧᱩᱢ ᱩᱨᱩᱢ ᱚᱱᱚᱞᱤᱭᱟᱹ ᱱᱚᱣᱟ ᱫᱷᱩᱲᱤ ᱫᱷᱟᱹᱨᱛᱤ ᱟᱨ ᱥᱟᱶᱦᱮᱫ ᱵᱟᱜᱟᱱ ᱠᱷᱚᱱ ᱡᱟᱭᱡᱩᱜᱽ ᱞᱟᱹᱜᱤᱫ ᱮ ᱵᱟᱹᱜᱤᱭᱟᱫ ᱵᱚᱱᱟ ᱢᱟᱱᱚᱛᱟᱱ ᱚᱱᱟᱫᱤ ᱪᱚᱨᱚᱱ ᱦᱮᱢᱵᱨᱚᱢ᱾ ᱚᱲᱟᱜ ᱛᱟᱭ ᱫᱚ ᱵᱟᱸᱠᱩᱲᱟ ᱡᱮᱞᱟ ᱨᱮᱭᱟᱜ ᱢᱩᱠᱩᱴᱢᱩᱱᱤᱯᱩᱨ ᱥᱩᱨ ᱨᱟᱡᱟᱰᱟᱞᱤ ᱟᱛᱳ ᱨᱮ᱾ ᱯᱟᱨᱚᱢᱮᱱ 16 ᱡᱩᱱ ᱦᱤᱞᱳᱜ ᱵᱤᱫᱟᱹᱭ ᱮ ᱦᱟᱛᱟᱣ ᱠᱮᱫᱟ ᱱᱚᱣᱟ ᱫᱷᱩᱲᱤ ᱫᱷᱟᱹᱨᱛᱤ ᱠᱷᱚᱱ᱾ ᱩᱢᱮᱨ ᱫᱚ ᱦᱩᱭ ᱞᱮᱱ ᱛᱟᱭᱟ 76 ᱥᱮᱨᱢᱟ᱾ ᱦᱚᱲ ᱟᱲᱟᱝ ᱯᱟᱛᱷᱟᱢ ᱨᱮᱱ ᱥᱟᱥᱟᱯᱲᱟᱣᱤᱡ ᱞᱮᱠᱟᱛᱮᱭ ᱛᱟᱦᱮᱸ ᱠᱟᱱᱟ᱾ ᱫᱮᱞᱟ ᱮᱱᱠᱷᱟᱱ ᱟᱵᱚᱨᱤᱱ ᱧᱩᱢ ᱩᱨᱩᱢ ᱚᱱᱚᱞᱤᱭᱟᱹ ᱥᱤᱞᱤ ᱯᱟᱛᱷᱟᱢ ᱨᱮᱱ ᱥᱟᱥᱟᱯᱲᱟᱣᱤᱡ ᱢᱟᱱᱚᱛᱟᱱ ᱠᱚᱞᱮᱱᱫᱨᱚᱱᱟᱛᱷ ᱢᱟᱱᱰᱤ ᱜᱚᱢᱠᱮ ᱴᱷᱮᱱ ᱚᱱᱟᱫᱤ ᱪᱚᱨᱚᱱ ᱜᱚᱢᱠᱮ ᱤᱫᱤ ᱠᱟᱛᱮᱫ ᱢᱤᱫ ᱵᱟᱨ ᱠᱟᱛᱷᱟ ᱵᱚᱱ ᱟᱸᱡᱚᱢ ᱞᱮᱜᱮ᱾ ᱡᱟᱱᱟᱢ ᱞᱮᱱᱠᱷᱟᱱ ᱜᱩᱡᱩᱜ ᱫᱚ ᱦᱩᱭᱩᱜ ᱜᱮᱭᱟ, ᱱᱚᱣᱟ ᱫᱚ ᱵᱟᱲᱟᱭ ᱠᱟᱛᱷᱟ ᱜᱮ᱾ ᱩᱱ ᱫᱚ ᱢᱚᱱᱮ ᱡᱤᱣᱤ ᱨᱮ ᱫᱩᱠ ᱵᱩᱡᱷᱟᱹᱣᱚᱜᱼᱟ᱾ ᱢᱮᱱᱠᱷᱟᱱ ᱧᱮᱯᱮᱞ ᱩᱯᱨᱩᱢ ᱦᱚᱲ ᱠᱚ ᱫᱟᱭᱱᱟᱥ ᱞᱮᱱᱠᱷᱟᱱ ᱥᱮᱠᱚ ᱦᱟᱱᱟ ᱯᱩᱨᱤ ᱞᱮᱱᱠᱷᱟᱱ ᱢᱚᱱᱮ ᱡᱤᱣᱤ ᱦᱚᱨᱤ ᱵᱤᱠᱚᱞᱚᱜᱼᱟ᱾ ᱢᱤᱫ ᱵᱤᱫᱟᱹᱞ ᱵᱟᱸᱠᱩᱲᱟ ᱡᱮᱞᱟ ᱠᱷᱚᱱ ᱩᱪᱷᱟᱹᱱᱚᱜ ᱠᱟᱱ ᱛᱟᱦᱮᱸᱫ ᱦᱚᱲ ᱟᱲᱟᱝ ᱯᱟᱛᱷᱟᱢ ᱨᱮᱱ ᱥᱟᱥᱟᱯᱲᱟᱣᱤᱡ ᱢᱟᱱᱚᱛᱟᱱ ᱚᱱᱟᱫᱤ ᱪᱚᱨᱚᱱ ᱦᱮᱢᱵᱨᱚᱢ ᱯᱟᱨᱚᱢᱮᱱ 2021 ᱥᱮᱨᱢᱟ ᱨᱮᱭᱟᱜ 16 ᱡᱩᱱ, ᱢᱮᱛᱟᱜ ᱢᱮ 16 ᱡᱩᱱ 2021 ᱦᱤᱞᱳᱜ ᱱᱚᱣᱟ ᱫᱷᱩᱲᱤ ᱫᱷᱟᱹᱨᱛᱤ ᱠᱷᱚᱱ ᱵᱤᱫᱟᱹᱭ ᱮ ᱦᱟᱛᱟᱣ ᱠᱮᱫ ᱛᱟᱵᱚᱱᱟ᱾ ᱥᱟᱶᱦᱮᱫ ᱟᱠᱷᱲᱟ ᱨᱮ ᱚᱱᱟᱫᱤ ᱵᱟᱹᱵᱩ ᱫᱚ ᱫᱷᱮᱫᱨᱮ ᱢᱚᱪᱟ ᱧᱩᱛᱩᱢ ᱛᱮ ᱩᱨᱩᱢᱚᱜ ᱠᱟᱱ ᱛᱟᱦᱮᱸᱫ᱾ ᱡᱟᱱᱟᱢ ᱞᱮᱱᱟᱭ 1944, ᱢᱮᱱᱫᱚ 1944 ᱥᱟᱞ ᱨᱮᱭᱟᱜ 2 ᱡᱩᱞᱟᱭ ᱦᱤᱞᱳᱜ᱾ ᱢᱩᱠᱩᱴᱢᱩᱱᱤᱯᱩᱨ ᱥᱩᱨ ᱨᱟᱡᱟᱰᱟᱹᱞᱤ ᱟᱛᱳ ᱨᱮ ᱵᱩᱠᱟᱹ ᱛᱚᱯᱟ ᱛᱟᱭ ᱫᱚ᱾ ᱢᱮᱱᱠᱷᱟᱱ ᱠᱟᱹᱥᱟᱹᱭ ᱠᱚᱣᱟᱹᱨᱤ ᱠᱚ ᱛᱚᱞ ᱠᱮᱫ ᱠᱷᱟᱱ ᱩᱱᱠᱩ ᱫᱚᱠᱚ ᱡᱚᱞ ᱰᱩᱵᱤᱭᱮᱱᱟ᱾ ᱟᱨ ᱛᱟᱭᱱᱚᱢ ᱛᱮᱫᱚ ᱤᱱᱯᱩᱨ ᱛᱷᱟᱱᱟ ᱨᱮᱭᱟᱜ ᱜᱮᱲᱤᱭᱟᱹᱠᱚᱞᱟ ᱟᱛᱳ ᱨᱮ ᱜᱤᱨᱟᱹᱵᱟᱥ ᱠᱟᱛᱮ ᱠᱚ ᱛᱟᱦᱮᱸ ᱞᱮᱱᱟ᱾ ᱚᱱᱟᱫᱤ ᱵᱟᱹᱵᱩᱣᱟᱜ ᱟᱡ ᱵᱟᱵᱟᱣᱟᱜ ᱧᱩᱛᱩᱢ ᱫᱚ ᱥᱤᱥᱩᱨᱟᱢ ᱦᱮᱢᱵᱨᱚᱢ ᱟᱨ ᱮᱸᱜᱟᱛ ᱠᱷᱟᱱ ᱥᱚᱨᱚᱥᱚᱛᱤ ᱦᱮᱢᱵᱨᱚᱢ᱾ ᱩᱱᱤ ᱫᱚ HS ᱮ ᱯᱟᱥ ᱞᱮᱫᱟ ᱢᱚᱥᱤᱭᱟᱲᱟ ᱥᱠᱩᱞ ᱠᱷᱚᱱ᱾ ᱚᱱᱟ ᱛᱟᱭᱚᱢ ᱫᱚ ᱯᱨᱟᱭᱢᱟᱨᱤ ᱢᱟᱪᱮᱫ ᱞᱮᱠᱟᱛᱮᱭ ᱵᱟᱦᱟᱞ ᱞᱮᱱᱟ᱾ ᱥᱟᱶᱦᱮᱫ ᱟᱠᱷᱲᱟ ᱨᱮᱦᱚᱸ ᱢᱤᱫᱴᱟᱝ ᱧᱩᱛᱩᱢ ᱢᱮᱱᱟᱜ ᱛᱟᱭᱟ᱾ ᱩᱱᱤ ᱡᱟᱦᱟᱸ ᱠᱚ ᱮᱨ ᱟᱯᱷᱚᱨ ᱦᱚᱴᱚ ᱠᱟᱫᱟ ᱥᱟᱶᱦᱮᱫ ᱵᱟᱜᱽᱣᱟᱱ ᱨᱮ, ᱚᱱᱟ ᱠᱚᱫᱚ ᱩᱫᱽᱜᱟᱹᱣ, 1989, ᱫᱷᱮᱫᱨᱮ ᱨᱤᱢᱤᱞ, 1992, ᱟᱨ ᱠᱟᱹᱦᱱᱤ ᱴᱩᱥᱟᱹ, 1994 ᱨᱮ᱾ ᱩᱢᱮᱨ ᱦᱩᱭ ᱞᱮᱱ ᱛᱟᱭᱟ 76 ᱥᱮᱨᱢᱟ᱾ ᱩᱱᱤ ᱫᱟᱱᱟᱝ ᱮᱱᱛᱮ ᱥᱟᱶᱦᱮᱫ ᱵᱟᱜᱟᱱ ᱨᱮᱭᱟᱜ ᱢᱤᱫ ᱠᱚᱬ ᱫᱚ ᱱᱤᱥᱩᱱ ᱩᱛᱟᱹᱨ ᱮᱱᱟ᱾ ᱤᱧ ᱫᱚ ᱥᱤᱞᱤ ᱯᱟᱛᱷᱟᱢ ᱜᱷᱟᱨᱚᱸᱡᱽ ᱯᱟᱦᱴᱟ ᱠᱷᱚᱱ ᱟᱹᱰᱤ ᱫᱩᱠ ᱤᱧ ᱥᱚᱫᱚᱨ ᱮᱫᱟ ᱟᱨ ᱩᱱᱤᱭᱟᱜ ᱡᱤᱣᱤ ᱟᱛᱢᱟ ᱵᱟᱲᱮ ᱥᱩᱠ ᱟᱨ ᱱᱤᱨᱟᱹᱭ ᱛᱮ ᱛᱟᱦᱮᱱ ᱢᱟ, ᱚᱱᱟᱧ ᱱᱮᱦᱚᱨᱚᱜ ᱠᱟᱱᱟ᱾ ᱚᱲᱟᱜ ᱦᱚᱲ ᱥᱮ ᱟᱡᱨᱮᱱ ᱥᱟᱱᱟᱢ ᱜᱤᱫᱟᱹᱨ ᱯᱤᱫᱟᱹᱨ ᱠᱚ ᱞᱟᱹᱜᱤᱫ ᱚᱱᱛᱚᱨ ᱠᱚᱪᱟ ᱠᱷᱚᱱ ᱫᱩᱠ ᱥᱟᱢᱵᱲᱟᱣ ᱤᱧ ᱪᱟᱞ ᱟᱠᱚ ᱠᱟᱱᱟ᱾ ᱠᱟᱛᱷᱟ ᱨᱮᱜᱮ ᱢᱮᱱᱟᱜᱼᱟ, ᱫᱟᱜ ᱨᱮᱭᱟᱜ ᱟᱨ ᱢᱤᱫ ᱧᱩᱛᱩᱢ ᱫᱚ ᱡᱤᱣᱤ᱾ ᱟᱨ ᱥᱟᱹᱨᱤᱜᱮ ᱱᱟᱯᱟᱭ ᱯᱷᱟᱹᱨᱭᱟᱹ ᱫᱟᱜ ᱵᱟᱢ ᱧᱟᱢ ᱞᱮᱠᱷᱟᱱ ᱯᱟᱞᱮᱱ ᱛᱮᱛᱟᱝ ᱡᱤᱣᱤ ᱨᱮ ᱫᱟᱜ ᱧᱩ ᱠᱟᱛᱮᱫ ᱦᱚᱸ ᱴᱟᱴᱣᱟᱥ ᱫᱚ ᱛᱟᱦᱮᱱ ᱜᱮᱭᱟ᱾ ᱢᱤᱫ ᱵᱮᱲᱟ ᱵᱟᱝ ᱡᱚᱢ ᱠᱟᱛᱮᱢ ᱛᱟᱦᱮᱱ ᱨᱮᱦᱚᱸ ᱫᱟᱜ ᱵᱮᱜᱚᱨ ᱫᱚ ᱯᱟᱞᱮᱱ ᱵᱟᱝ ᱵᱚᱱ ᱛᱟᱦᱮᱸ ᱫᱟᱲᱮᱭᱟᱜᱼᱟ᱾ ᱚᱱᱟᱛᱮ ᱨᱤᱞᱟᱹᱢᱟᱞᱟ ᱯᱷᱟᱹᱨᱭᱟᱹ ᱫᱟᱜ ᱫᱚ ᱫᱷᱟᱹᱨᱛᱤ ᱨᱮᱱ ᱥᱟᱱᱟᱢ ᱡᱤᱵᱽ ᱡᱤᱭᱟᱹᱞᱤ ᱟᱨ ᱢᱟᱹᱱᱢᱤ ᱠᱚᱴᱷᱮᱱ ᱫᱚ ᱟᱹᱰᱤ ᱞᱟᱹᱠᱛᱤᱭᱟᱱᱟᱜ ᱫᱩᱨᱤᱵᱽ ᱠᱟᱱᱟ᱾ ᱢᱮᱱᱠᱷᱟᱱ ᱮᱱ ᱨᱮᱦᱚᱸ ᱢᱟᱹᱱᱢᱤ ᱠᱚ ᱡᱤᱣᱤ ᱡᱟᱞᱟᱛᱮ ᱱᱚᱝᱨᱟ ᱫᱟᱜ ᱧᱩ ᱠᱟᱛᱮᱫ ᱠᱚ ᱵᱟᱧᱪᱟᱜ ᱠᱟᱱᱟ᱾ ᱡᱷᱟᱲᱠᱷᱚᱸᱰ ᱯᱚᱱᱚᱛ ᱨᱮ ᱱᱚᱝᱠᱟᱱ ᱟᱭᱢᱟ ᱦᱟᱞᱚᱛ ᱨᱮᱱᱟᱜ ᱠᱷᱚᱵᱚᱨ ᱵᱚᱱ ᱧᱮᱞ ᱠᱮᱫᱟ, ᱚᱠᱟ ᱨᱮᱫᱚ ᱧᱩᱭ ᱞᱟᱹᱜᱤᱫ ᱫᱟᱜ ᱵᱟᱹᱱᱩᱜ, ᱢᱮᱱᱟᱜ ᱨᱮᱦᱚᱸ ᱢᱤᱫ ᱵᱟᱨ ᱠᱤᱞᱳᱢᱤᱴᱟᱨ ᱥᱟᱺᱜᱤᱧ ᱠᱷᱚᱱ ᱰᱟᱹᱰᱤ ᱰᱚᱵᱷᱟᱜ ᱠᱚᱨᱮᱱᱟᱜ ᱫᱟᱜ ᱧᱩ ᱠᱟᱛᱮᱫ ᱠᱚ ᱛᱟᱦᱮᱱ ᱠᱟᱱᱟ᱾ ᱚᱠᱟ ᱨᱮᱫᱚ ᱱᱟᱯᱟᱭ ᱦᱚᱨ ᱰᱟᱦᱟᱨ ᱵᱟᱹᱱᱩᱜ, ᱡᱟᱦᱟᱸ ᱨᱮᱫᱚ ᱥᱟᱱᱛᱟᱲ ᱢᱩᱠᱷᱭᱚᱢᱚᱱᱛᱨᱤ ᱨᱟᱡᱽᱡᱚᱯᱟᱞ ᱛᱟᱦᱮᱸ ᱠᱟᱛᱮ ᱦᱚᱸ ᱪᱮᱫᱟᱜ ᱚᱸᱰᱮ ᱨᱮᱱ ᱥᱟᱱᱛᱟᱲ ᱠᱚᱣᱟᱜ ᱱᱚᱝᱠᱟᱱ ᱦᱟᱞᱚᱛ? ᱡᱷᱟᱲᱠᱷᱚᱸᱰ ᱯᱚᱱᱚᱛ ᱫᱩᱢᱠᱟᱹ ᱡᱮᱞᱟ ᱨᱮᱭᱟᱜ ᱜᱳᱯᱤᱠᱟᱱᱫᱚᱨ ᱠᱳᱞᱟᱡᱳᱲᱟ ᱟᱛᱳ ᱨᱮᱱ ᱥᱟᱱᱛᱟᱲ ᱠᱚ ᱛᱤᱱᱟᱹᱜ ᱢᱩᱦᱤᱢ ᱦᱟᱞᱚᱛ ᱨᱮ ᱢᱮᱱᱟᱜ ᱠᱚᱣᱟ? ᱞᱚᱞᱚ ᱥᱤᱛᱩᱝ ᱨᱟᱵᱟᱝ ᱡᱟᱹᱯᱩᱫ ᱚᱠᱛᱚ ᱫᱚ ᱛᱟᱦᱚᱞᱮ ᱟᱨᱦᱚᱸ ᱛᱤᱱᱟᱹᱜ ᱠᱚᱥᱴᱚ᱾ ᱮᱱ ᱨᱮᱦᱚᱸ ᱱᱤᱛ ᱦᱟᱹᱵᱤᱡ ᱛᱮ ᱥᱚᱨᱠᱟᱨ ᱯᱟᱦᱴᱟ ᱠᱷᱚᱱ ᱪᱮᱫ ᱥᱩᱵᱤᱫᱷᱟ ᱜᱮ ᱵᱟᱝ ᱠᱚ ᱧᱟᱢ ᱟᱠᱟᱫᱟ ᱚᱸᱰᱮᱱ ᱥᱟᱱᱛᱟᱲ ᱠᱚ᱾ ᱫᱮᱞᱟ ᱵᱚᱱ ᱧᱮᱞ ᱞᱮᱜᱮ ᱪᱮᱫ ᱞᱮᱠᱟ ᱦᱟᱞᱚᱛ ᱨᱮ ᱢᱮᱱᱟᱜ ᱠᱚᱣᱟ ᱚᱸᱰᱮᱱ ᱥᱟᱱᱛᱟᱲ ᱠᱚ᱾ ᱟᱞᱮ ᱟᱛᱳ ᱫᱚ ᱟᱹᱰᱤ ᱠᱚᱥᱴᱚ, ᱱᱚᱣᱟ ᱠᱚᱞᱟᱡᱳᱲᱟ ᱫᱚ ᱫᱟᱜ ᱨᱮᱱᱟᱜ ᱮᱠᱫᱚᱢ ᱫᱤᱠᱠᱟᱹᱛ᱾ ᱥᱤᱛᱩᱝ ᱫᱤᱱ ᱱᱩᱱᱟᱹᱜ ᱠᱚᱥᱴᱚ ᱞᱮ ᱵᱩᱡᱷᱟᱹᱣ ᱫᱟ, ᱱᱟᱛᱮ ᱢᱩᱰᱷᱟᱹᱥᱟᱞ ᱚᱸᱰᱮ ᱵᱷᱩᱭᱟᱹ ᱴᱚᱞᱟ ᱢᱮᱱᱟᱜᱼᱟ, ᱚᱸᱰᱮ ᱠᱷᱚᱡ ᱞᱮ ᱟᱹᱜᱩᱭᱮᱫᱟ ᱫᱟᱜ, ᱦᱟᱱᱛᱮ ᱠᱟᱹᱨᱤᱯᱟᱹᱲᱤ ᱠᱷᱚᱡ᱾ ᱟᱨ ᱱᱚᱸᱰᱮ ᱵᱟᱨᱭᱟ ᱪᱟᱯᱟ ᱠᱚᱞ ᱢᱮᱱᱟᱜ ᱜᱮᱭᱟ, ᱵᱟᱱᱟᱨ ᱵᱟᱹᱲᱤᱡ ᱜᱮᱛᱟᱞᱮᱭᱟ᱾ ᱟᱨ ᱚᱱᱠᱟᱛᱮ ᱱᱤᱛᱚᱜ ᱫᱟᱜ ᱯᱮᱨᱮᱡ ᱮᱱᱟ ᱵᱟᱨᱦᱮ ᱡᱟᱭᱜᱟ ᱨᱮ, ᱚᱱᱟ ᱰᱷᱟᱹᱵᱩᱝ ᱠᱚᱨᱮ ᱨᱟᱹᱯᱩᱫ ᱠᱚ ᱠᱚᱨᱮᱱᱟᱜ ᱜᱟᱱᱫᱟ ᱯᱟᱹᱱᱤ ᱞᱮ ᱧᱩᱧᱩ ᱠᱟᱱᱟ᱾ ᱟᱨ ᱱᱤᱛᱚᱜ ᱟᱹᱰᱤ ᱠᱚᱥᱴᱚ ᱜᱮ ᱢᱮᱱᱟᱜ ᱞᱮᱭᱟ, ᱚᱱᱟᱛᱮ ᱟᱞᱮ ᱫᱚ ᱵᱟᱨ ᱴᱚᱞᱟ ᱠᱚᱞᱟᱡᱚᱲᱟ ᱟᱨ ᱵᱟᱱᱟᱨ ᱴᱚᱞᱟ ᱨᱮᱜᱮ ᱰᱤᱜ ᱵᱳᱨᱤᱝ ᱞᱮ ᱢᱮᱱᱫᱟ, ᱚᱱᱟ ᱥᱟᱶᱛᱮ ᱥᱳᱞᱟᱨ ᱴᱮᱝᱠᱤ ᱦᱚᱸ ᱮᱢᱟ ᱞᱮᱯᱮ᱾ ᱟᱨ ᱤᱧᱟᱹᱜ ᱧᱩᱛᱩᱢ ᱫᱚ ᱠᱟᱱᱟ ᱢᱚᱱᱤᱠᱟ ᱢᱟᱨᱟᱱᱰᱤ ᱟᱨ ᱟᱹᱛᱩ ᱫᱚ ᱠᱚᱞᱟᱡᱚᱲᱟ᱾ का बहुत समस्या हम लोग का गांव में। जैसे कि गर्मी का टाइम में तो दूसरे गांव से ले आते पानी, दूसरे गांव से पानी लाते हैं पीने के लिए, जैसे कि वह टैंक डुमरिया, ये सब गांव से पानी लाते हैं। और सब गांव है, बहुत दूर दूर में गांव है, पानी लाते हैं उधर से। और हमारे गांव में दो ठो चापाकल है, चापाकल तो बेकार पड़ा हुआ है एक साल से, एक साल से पूरा खराब हुआ है। ना कोई प्रशासन आता है, ना कोई मंत्री आता है, कोई नहीं आता है देखने के लिए। खाली वोट लेना आता है, खाली वोट दीजिए, वोट का टाइम में वोट लेता है, उसके बाद लोग कोई यार देखने भी नहीं आता यार। जो आदमी क्या पी रहा है, मर गया ना जिंदा है ना क्या, कोई भी नहीं आता है वो लोग। हाँ, और बरसात में यही नदी का, नाला का पानी पीते हैं। ये तो देख रहे हैं कैसे नाला, कैसे सब नाला से पानी जा रहा है, ये सब नाला का पानी पी के हम लोग जिंदा हैं अभी। हाँ, और ये क्या बोलते हैं, जैसे कि दो ठो चापाकल है, खराब पड़ा हुआ है, 1.5 साल से, 1 साल से सब पड़ा हुआ है ऐसे। तो हम लोग का मांग है जो दोनों चापाकल ठीक किया जाए, नया चापाकल दिया जाए हम लोग के लिए, हम लोग के लिए नया चापाकल दिया जाए हम लोग के लिए। जैसे नया चापाकल और डीप बोरिंग बनवा दिया जाए। ᱯᱚᱪᱷᱤᱢ ᱵᱟᱝᱞᱟ ᱨᱮ ᱱᱤᱭᱟᱹ ᱥᱮᱨᱢᱟ ᱨᱮ ᱵᱟᱹᱛᱤᱞ ᱟᱠᱟᱱ ᱢᱟᱫᱽᱫᱷᱚᱢᱤᱠ ᱟᱨ ᱩᱪᱪᱚ ᱢᱟᱫᱽᱫᱷᱚᱢᱤᱠ ᱵᱤᱱᱤᱰ ᱨᱮᱭᱟᱜ ᱢᱩᱞᱞᱟᱭᱚᱱ ᱦᱚᱨᱟ ᱛᱮᱦᱮᱧ ᱩᱪᱷᱟᱹᱱ ᱥᱚᱫᱚᱨ ᱟᱠᱟᱱᱟ᱾ ᱢᱚᱫᱽᱫᱷᱚ ᱥᱤᱠᱠᱷᱟ ᱯᱚᱨᱥᱚᱫ ᱨᱮᱱ ᱯᱟᱨᱥᱮᱛ ᱠᱚᱞᱭᱟᱱᱢᱚᱭ ᱜᱚᱝᱜᱳᱯᱟᱫᱽᱫᱷᱟᱭ ᱟᱨ ᱩᱪᱪᱚ ᱢᱟᱫᱽᱫᱷᱚᱢᱤᱠ ᱥᱚᱝᱥᱚᱫ ᱨᱮᱱ ᱯᱟᱨᱥᱮᱛ ᱢᱟᱱᱚᱛᱤᱭᱟᱹ ᱢᱚᱦᱩᱣᱟ ᱫᱟᱥ ᱛᱮᱦᱮᱧ ᱠᱳᱞᱠᱟᱛᱟ ᱨᱮ ᱡᱩᱜᱩᱫ ᱠᱷᱚᱵᱚᱨᱤᱭᱟᱹ ᱫᱩᱯᱲᱩᱵ ᱨᱮ ᱱᱚᱣᱟ ᱞᱟᱹᱭᱛᱮ ᱚᱲᱮ ᱚᱲᱯᱟᱛ ᱠᱤᱱ ᱞᱟᱹᱭ ᱥᱚᱫᱚᱨ ᱟᱠᱟᱫᱟ᱾ ᱢᱟᱱᱚᱛᱟᱱ ᱜᱚᱝᱜᱳᱯᱟᱫᱽᱫᱷᱟᱭ ᱫᱚᱭ ᱞᱟᱹᱭ ᱟᱠᱟᱫᱟ, 2019 ᱥᱟᱞᱮ ᱨᱮᱭᱟᱜ ᱟᱨᱮ ᱪᱟᱱᱟᱪ ᱵᱤᱱᱤᱰ ᱨᱮᱭᱟᱜ ᱚᱨᱡᱚ ᱥᱟᱶᱛᱮ 2020 ᱥᱟᱞᱮ ᱨᱮᱭᱟᱜ 10 ᱪᱟᱱᱟᱪ ᱨᱮᱭᱟᱜ ᱛᱟᱞᱟᱢᱟᱞᱟ ᱨᱮ ᱦᱩᱭ ᱟᱠᱟᱱ ᱢᱩᱞᱞᱟᱭᱚᱱ ᱪᱮᱛᱟᱱ ᱴᱮᱦᱟᱴ ᱠᱟᱛᱮ ᱜᱮ 2021 ᱥᱟᱞᱮ ᱨᱮᱭᱟᱜ ᱢᱟᱨᱠᱥᱤᱴ ᱛᱮᱭᱟᱨᱚᱜᱼᱟ᱾ 2021 ᱥᱟᱞᱮ ᱨᱮᱭᱟᱜ ᱢᱟᱫᱽᱫᱷᱚᱢᱤᱠ ᱢᱟᱫᱽᱫᱷᱚᱢᱤᱠ ᱨᱮᱭᱟᱜ ᱚᱨᱡᱚ ᱞᱟᱹᱭᱛᱮ ᱡᱟᱦᱟᱸᱭ ᱯᱟᱹᱴᱷᱩᱣᱟᱹ ᱵᱟᱭ ᱯᱩᱨᱛᱩ ᱠᱚᱜᱼᱟ, ᱩᱱᱤ ᱫᱚ ᱠᱚᱨᱳᱱᱟ ᱚᱵᱚᱥᱛᱷᱟ ᱱᱟᱯᱟᱭ ᱞᱮᱱᱠᱷᱟᱱ ᱵᱤᱱᱤᱰ ᱨᱮᱭ ᱫᱩᱲᱩᱵ ᱫᱟᱲᱮᱭᱟᱜᱼᱟ᱾ ᱛᱚᱵᱮ ᱩᱱ ᱨᱮᱫᱚ ᱵᱤᱱᱤᱰ ᱨᱮ ᱫᱩᱲᱩᱵ ᱟᱠᱟᱱ ᱚᱨᱡᱚ ᱞᱮᱠᱟ ᱛᱮᱜᱮ ᱨᱮᱡᱟᱞᱴ ᱫᱚᱭ ᱧᱟᱢᱟ᱾ ᱱᱚᱛᱮ ᱩᱪᱪᱚ ᱢᱟᱫᱽᱫᱷᱚᱢᱤᱠ ᱥᱮᱪᱮᱫ ᱥᱚᱝᱥᱚᱫ ᱨᱮᱱ ᱥᱚᱵᱷᱟᱱᱮᱛᱨᱤ ᱢᱚᱦᱩᱣᱟ ᱫᱟᱥ ᱫᱚᱭ ᱞᱟᱹᱭ ᱟᱠᱟᱫᱟ, 2021 ᱥᱟᱞᱮ ᱨᱮᱭᱟᱜ ᱩᱪᱪᱚ ᱢᱟᱫᱽᱫᱷᱚᱢᱤᱠ ᱢᱟᱨᱠᱥᱤᱴ ᱛᱮᱭᱟᱨ ᱚᱠᱛᱮ 2019 ᱥᱟᱞᱮ ᱨᱮᱭᱟᱜ ᱢᱟᱫᱽᱫᱷᱚᱢᱤᱠ ᱵᱤᱱᱤᱰ ᱨᱮᱭᱟᱜ ᱯᱩᱱ ᱜᱚᱴᱟᱝ ᱥᱟᱛᱟᱢ ᱢᱩᱫᱽᱨᱮ ᱡᱷᱚᱛᱚᱢ ᱠᱷᱚᱱ ᱰᱷᱮᱨ ᱱᱟᱢᱵᱟᱨ ᱨᱮᱭᱟᱜ 40 ᱥᱟᱭᱦᱤᱸᱥ ᱟᱨ 2021 ᱥᱟᱞᱮ ᱨᱮᱭᱟᱜ ᱯᱷᱟᱭᱱᱟᱞ ᱵᱤᱱᱤᱰ ᱨᱮᱭᱟᱜ ᱛᱷᱤᱭᱳᱨᱤᱴᱤᱠᱟᱞ ᱯᱮᱯᱟᱨ ᱨᱮᱭᱟᱜ 60 ᱥᱟᱭᱦᱤᱸᱥ ᱪᱮᱛᱟᱱ ᱢᱩᱞᱞᱟᱭᱚᱱ ᱦᱩᱭᱩᱜᱼᱟ᱾ ᱚᱱᱟ ᱪᱷᱟᱰᱟ ᱥᱟᱭᱮᱱᱥ ᱞᱟᱹᱜᱤᱫ ᱫᱚ 12 ᱪᱟᱱᱟᱪ ᱨᱮᱭᱟᱜ ᱯᱨᱮᱠᱴᱤᱠᱟᱞ ᱨᱮᱭᱟᱜ 30 ᱟᱨ ᱟᱨᱴᱥ ᱥᱟᱛᱟᱢ ᱠᱚ ᱨᱮᱭᱟᱜ ᱯᱨᱚᱡᱮᱠᱴ ᱯᱮᱯᱟᱨ ᱨᱮ 20 ᱱᱟᱢᱵᱟᱨ ᱥᱟᱵ ᱠᱟᱛᱮ ᱜᱮ ᱢᱩᱞᱞᱟᱭᱚᱱ ᱦᱩᱭᱩᱜᱼᱟ ᱢᱮᱱᱛᱮᱭ ᱞᱟᱹᱭ ᱟᱠᱟᱫᱟ᱾ ᱱᱟᱣᱟ ᱢᱟᱨᱠᱥ ᱛᱮ ᱡᱟᱦᱟᱸᱭ ᱯᱟᱹᱴᱷᱩᱣᱟᱹ ᱵᱟᱭ ᱯᱩᱨᱛᱩᱠ ᱞᱮᱱᱠᱷᱟᱱ ᱩᱱᱤ ᱫᱚ ᱫᱚᱦᱲᱟ ᱜᱟᱨᱛᱮ ᱵᱤᱱᱤᱰ ᱨᱮᱭ ᱫᱩᱲᱩᱵ ᱫᱟᱲᱮᱭᱟᱜᱼᱟ᱾ ᱛᱮᱦᱮᱧᱟᱜ ᱠᱷᱚᱵᱚᱨ ᱫᱚ ᱱᱤᱱ ᱩᱰᱟᱹᱝ ᱜᱮ᱾ ᱟᱨᱦᱚᱸ ᱱᱟᱣᱟ ᱱᱟᱣᱟ ᱠᱷᱚᱵᱚᱨ ᱧᱟᱢ ᱞᱟᱹᱜᱤᱫ ᱛᱮ ᱱᱚᱣᱟ ᱪᱮᱱᱮᱞ ᱵᱚᱱ ᱥᱟᱵᱥᱠᱨᱟᱭᱤᱵ ᱢᱟ ᱟᱨ ᱮᱢ ᱟᱠᱟᱱ ᱵᱮᱞ ᱟᱭᱠᱚᱱ ᱴᱤᱯᱟᱹᱣ ᱫᱚ ᱟᱞᱚ ᱵᱚᱱ ᱦᱤᱲᱤᱧ ᱢᱟ᱾ ᱢᱟ ᱮᱱᱠᱷᱟᱱ ᱛᱮᱦᱮᱧ ᱞᱮᱠᱟ ᱫᱚ ᱡᱚᱦᱟᱨ᱾